ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮᱱ ᱥᱟᱱᱛᱟᱞ ᱠᱚᱲᱟᱭ ᱵᱮᱱᱟᱣ ᱮᱱᱟ ᱤᱱᱴᱟᱨᱱᱮᱥᱱᱟᱞ ᱯᱷᱟᱭᱴᱟᱨ᱾ ᱜᱟᱛᱮ ᱠᱚ, ᱩᱱᱤᱭᱟᱜ ᱧᱩᱛᱩᱢ ᱪᱮᱫ ᱠᱟᱱᱟ ᱟᱨ ᱚᱠᱟᱴᱟᱜ ᱢᱮᱪ ᱨᱮ ᱩᱱᱤ ᱫᱚ ᱵᱮᱦᱛᱚᱨ ᱯᱨᱚᱫᱚᱨᱥᱚᱱ ᱠᱮᱫᱟᱭ? ᱢᱟᱛᱨᱚ 17 ᱥᱮᱠᱮᱱᱰ ᱨᱮᱜᱮ ᱱᱮᱯᱟᱞ ᱨᱮᱱ ᱠᱷᱮᱞᱟᱲᱤᱭᱮ ᱱᱚᱠ ᱟᱣᱩᱴ ᱠᱮᱫᱮᱭᱟ᱾ ᱜᱟᱛᱮ ᱠᱚ, ᱡᱚᱛᱚᱣᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ, ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱦᱟᱸ ᱥᱟᱭᱤᱰ ᱨᱮ ᱟᱯᱮ ᱯᱷᱳᱴᱳ ᱯᱮ ᱧᱮᱞ ᱧᱟᱢ ᱫᱟᱲᱮᱭᱟᱜ ᱠᱟᱱᱟ, ᱱᱩᱭ ᱠᱟᱱ ᱛᱟᱵᱚᱱ ᱜᱮᱭᱟᱭ ᱩᱱᱤ ᱥᱟᱱᱛᱟᱞ ᱠᱚᱲᱟ ᱡᱟᱦᱟᱸ ᱫᱚ ᱤᱱᱴᱟᱨᱱᱮᱥᱱᱟᱞ ᱯᱷᱟᱭᱴᱟᱨ ᱮ ᱵᱮᱱᱟᱣ ᱪᱩᱠᱟᱹ ᱠᱟᱱᱟ᱾ ᱟᱨ ᱢᱟᱛᱨᱚ 17 ᱥᱮᱠᱮᱱᱰ, ᱭᱟᱨ, 17 ᱥᱮᱠᱮᱱᱰ, ᱵᱩᱡᱷᱟᱹᱣ ᱫᱟᱲᱮᱭᱟᱜ ᱵᱚᱱ, ᱢᱤᱱᱤᱴ ᱨᱮᱱᱟᱜ ᱵᱟᱛ ᱫᱚ ᱵᱟᱝ ᱦᱩᱭᱩᱜ ᱠᱟᱱᱟ᱾ 17 ᱥᱮᱠᱮᱱᱰ ᱨᱮ ᱢᱤᱫᱴᱮᱱ ᱱᱮᱯᱟᱞ ᱨᱮᱱ ᱡᱟᱦᱟᱸ ᱠᱷᱤᱞᱟᱲᱤ ᱛᱟᱦᱮᱸ ᱞᱮᱱᱟ, ᱩᱱᱤ ᱱᱚᱠ ᱟᱣᱩᱴ ᱠᱮᱫᱮᱭᱟᱭ᱾ ᱟᱨ ᱱᱚᱣᱟ ᱠᱟᱛᱮ ᱱᱩᱭ ᱧᱩᱛᱩᱢ ᱮ ᱵᱮᱱᱟᱣ ᱪᱩᱠᱟᱹᱣ ᱠᱟᱜᱼᱟ᱾ ᱟᱹᱰᱤ ᱡᱚᱵᱚᱨᱡᱚᱥᱛ ᱥᱟᱱᱛᱟᱞ ᱠᱚᱲᱟ ᱠᱟᱱ ᱛᱟᱵᱚᱱᱟ, ᱡᱟᱦᱟᱸᱭᱟᱜ ᱧᱩᱛᱩᱢ ᱫᱚ ᱠᱟᱱᱟ ᱫᱮᱣᱜᱟᱱ ᱢᱟᱨᱟᱱᱰᱤ, ᱡᱟᱦᱟᱸ ᱫᱚ ᱟᱯᱮ ᱯᱮ ᱧᱮᱞ ᱧᱟᱢᱮ ᱠᱟᱱᱟ᱾ ᱡᱮᱭᱥᱮ ᱜᱮ ᱱᱩᱭ ᱫᱤᱞᱞᱤ ᱠᱷᱚᱱ ᱟᱵᱚᱣᱟᱜ ᱡᱷᱟᱲᱠᱷᱚᱸᱰ ᱮ ᱯᱚᱦᱚᱸᱪᱟᱣ ᱮᱱᱟ, ᱞᱟᱞᱢᱟᱴᱤᱭᱟ ᱯᱚᱦᱚᱸᱪᱟᱣ ᱮᱱᱟ, ᱞᱟᱞᱢᱟᱴᱤᱭᱟ ᱪᱚᱠ ᱨᱮ ᱱᱩᱭ ᱠᱚ ᱣᱮᱞᱠᱟᱢ ᱠᱮᱫᱮᱭᱟ᱾ ᱜᱟᱛᱮ ᱠᱚ, ᱵᱷᱟᱵᱽᱭᱚ ᱯᱨᱚᱫᱚᱨᱥᱚᱱ ᱠᱮ ᱥᱟᱛᱷ ᱟᱯᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱱᱩᱭ ᱠᱚ ᱥᱟᱹᱜᱩᱱ ᱫᱟᱨᱟᱢ ᱠᱮᱫᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱜᱟᱛᱮ ᱠᱚ, ᱡᱟᱵ ᱟᱵᱚᱣᱟᱜ ᱡᱷᱟᱲᱠᱷᱚᱸᱰ ᱨᱮᱱᱟᱜ ᱡᱟᱦᱟᱸᱴᱟᱜ ᱠᱚᱱᱟ ᱠᱷᱚᱱ ᱱᱚᱝᱠᱟᱱᱟᱜ ᱠᱷᱚᱵᱚᱨ ᱟᱸᱡᱚᱢ ᱧᱟᱢᱚᱜᱼᱟ, ᱱᱚᱝᱠᱟᱱᱟᱜ ᱠᱷᱚᱵᱚᱨ ᱵᱟᱲᱟᱭ ᱧᱟᱢᱚᱜᱼᱟ ᱠᱤ ᱡᱟᱦᱟᱸ ᱢᱤᱫᱴᱮᱱ ᱥᱟᱱᱛᱟᱞ ᱠᱚᱲᱟ ᱠᱨᱤᱠᱮᱴᱟᱨ ᱮ ᱵᱮᱱᱟᱣ ᱮᱱᱟ ᱥᱮ ᱤᱱᱴᱟᱨᱱᱮᱥᱱᱟᱞ ᱯᱷᱟᱭᱴᱟᱨ ᱮ ᱵᱮᱱᱟᱣ ᱮᱱᱟ ᱥᱮ ᱤᱱᱴᱟᱨᱱᱮᱥᱱᱟᱞ ᱯᱷᱩᱴᱵᱚᱞᱟᱨ ᱮ ᱵᱮᱱᱟᱣ ᱮᱱᱟ, ᱛᱚ ᱟᱹᱰᱤ ᱜᱮ ᱜᱚᱨᱚᱵᱽ ᱨᱮᱱᱟᱜ ᱠᱟᱛᱷᱟ ᱠᱟᱱᱟ᱾ ᱱᱚᱣᱟ ᱫᱚ ᱥᱤᱨᱤᱯ ᱱᱩᱭᱟᱜ ᱪᱟᱨᱪᱟ ᱫᱚ ᱟᱵᱚᱣᱟᱜ ᱡᱷᱟᱲᱠᱷᱚᱸᱰ ᱨᱮᱱᱟᱜ ᱞᱟᱞᱢᱟᱴᱤᱭᱟ ᱜᱚᱰᱰᱟ ᱥᱩᱢᱩᱝ ᱫᱚ ᱵᱟᱝ, ᱯᱩᱨᱟᱹ ᱡᱷᱟᱲᱠᱷᱚᱸᱰ ᱥᱩᱢᱩᱝ ᱫᱚ ᱵᱟᱝ, ᱯᱩᱨᱟᱹ ᱚᱞ ᱳᱵᱷᱟᱨ ᱤᱱᱰᱤᱭᱟ ᱨᱮ ᱱᱤᱛᱚᱜ ᱱᱩᱭᱟᱜ ᱪᱟᱨᱪᱟ ᱪᱟᱞᱟᱜ ᱠᱟᱱᱟ ᱠᱤ ᱟᱠᱷᱤᱨ ᱠᱚᱱ ᱦᱮ, ᱟᱠᱷᱤᱨ ᱚᱠᱚᱭ ᱠᱟᱱᱟᱭ ᱱᱩᱭ ᱡᱟᱦᱟᱸ ᱫᱮᱣᱜᱟᱱ ᱢᱟᱨᱟᱱᱰᱤ ᱫᱚ, ᱡᱟᱦᱟᱸᱭᱟᱜ ᱥᱤᱨᱤᱯ 17 ᱥᱮᱠᱮᱱᱰ ᱛᱮᱜᱮ ᱢᱤᱫᱴᱮᱱ ᱱᱮᱯᱟᱞ ᱨᱮᱱ ᱠᱷᱤᱞᱟᱲᱤᱭᱮ ᱱᱚᱠ ᱟᱣᱩᱴ ᱠᱮᱫᱮᱭᱟ᱾ ᱜᱟᱛᱮ ᱠᱚ, ᱫᱟᱨᱟᱥᱚᱞ ᱤᱱᱴᱟᱨᱱᱮᱥᱱᱟᱞ ᱡᱟᱦᱟᱸ ᱯᱨᱚᱛᱤᱭᱳᱜᱤᱛᱟ ᱦᱩᱭᱩᱜ ᱠᱟᱱ ᱛᱟᱦᱮᱱᱟ ᱢᱤᱠᱥᱰ ᱢᱟᱨᱥᱟᱞ ᱟᱨᱴᱥ ᱨᱮᱱᱟᱜ, ᱟᱨ ᱚᱱᱟ ᱯᱨᱚᱛᱤᱭᱳᱜᱤᱛᱟ ᱨᱮ ᱡᱷᱟᱲᱠᱷᱚᱸᱰ ᱨᱮᱱ ᱢᱤᱫᱴᱮᱱ ᱚᱱᱠᱟᱱᱤᱡ ᱠᱷᱤᱞᱟᱲᱤ ᱟᱹᱰᱤ ᱵᱮᱦᱛᱚᱨ ᱯᱨᱚᱫᱚᱨᱥᱚᱱ ᱮ ᱩᱫᱩᱜ ᱟᱠᱟᱫ ᱛᱟᱵᱚᱱᱟ, ᱡᱟᱦᱟᱸᱭᱟᱜ ᱵᱮᱦᱛᱚᱨ ᱯᱨᱚᱫᱚᱨᱥᱚᱱ ᱛᱮ ᱡᱚᱛᱚ ᱦᱚᱲᱟᱜ ᱢᱚᱛᱞᱚᱵ ᱢᱚᱱᱮ ᱨᱮ ᱡᱟᱭᱜᱟᱭ ᱵᱮᱱᱟᱣ ᱪᱩᱠᱟᱹᱣ ᱟᱠᱟᱫᱼᱟ᱾ ᱜᱟᱛᱮ ᱠᱚ, ᱛᱤᱦᱤᱧ ᱱᱩᱭ ᱡᱟᱦᱟᱸ ᱢᱮᱱᱟᱭᱟ, ᱟᱵᱚᱨᱮᱱ ᱥᱟᱱᱛᱟᱞ ᱥᱚᱢᱟᱡᱽ ᱨᱮᱱ ᱡᱟᱦᱟᱸ ᱠᱚᱲᱟ ᱞᱟᱹᱜᱤᱫ ᱛᱮ, ᱥᱟᱱᱛᱟᱞ ᱥᱚᱢᱟᱡᱽ ᱨᱮᱱ ᱭᱩᱣᱟ ᱞᱟᱹᱜᱤᱫ ᱛᱮ ᱢᱤᱫᱴᱮᱱ ᱟᱹᱰᱤ ᱢᱟᱨᱟᱝ ᱢᱳᱴᱤᱵᱷᱮᱥᱚᱱ ᱠᱟᱱᱟᱭ, ᱟᱹᱰᱤ ᱢᱟᱨᱟᱝ ᱯᱨᱮᱨᱱᱟ ᱥᱨᱳᱛ ᱠᱟᱱᱟᱭ, ᱡᱟᱦᱟᱸ ᱫᱚ ᱱᱩᱭ ᱧᱮᱞ ᱠᱟᱛᱮ ᱟᱭᱢᱟ ᱜᱟᱱ ᱥᱟᱱᱛᱟᱞ ᱠᱚᱲᱟ ᱱᱚᱝᱠᱟ ᱠᱟᱹᱢᱤ ᱨᱮᱱᱟᱜ ᱠᱚ ᱠᱳᱥᱤᱥ ᱛᱟᱵᱚᱱᱟ᱾ ᱜᱟᱛᱮ ᱠᱚ, ᱛᱤᱦᱤᱧ ᱱᱩᱭ ᱡᱮᱭᱥᱮ ᱜᱮ ᱞᱟᱞᱢᱟᱴᱤᱭᱟᱭ ᱯᱚᱦᱚᱸᱪᱟᱣ ᱮᱱᱟ, ᱟᱭᱢᱟ ᱜᱟᱱ ᱦᱚᱲ ᱠᱚ ᱛᱟᱦᱮᱸ ᱞᱮᱱᱟ, ᱯᱩᱨᱟᱹ ᱵᱟᱡᱟᱨ, ᱯᱩᱨᱟᱹ ᱵᱷᱤᱲ, ᱥᱤᱨᱤᱯ ᱩᱱᱤ ᱜᱮᱠᱚ ᱧᱮᱞᱮ ᱠᱟᱱ ᱛᱟᱦᱮᱱᱟ᱾ ᱟᱨ ᱩᱱᱤᱭᱟᱜ ᱧᱩᱛᱩᱢ ᱫᱮᱣᱜᱟᱱ ᱢᱟᱨᱟᱱᱰᱤ᱾ ᱠᱤ ᱫᱮᱣᱜᱟᱱ ᱢᱟᱨᱟᱱᱰᱤ ᱟᱠᱷᱤᱨ ᱚᱠᱚᱭ ᱠᱟᱱᱟ? ᱪᱮᱫ ᱠᱷᱟᱹᱛᱤᱨ ᱛᱮ ᱱᱩᱭᱟᱜ ᱛᱤᱦᱤᱧ ᱱᱩᱱᱟᱹᱜ ᱢᱟᱨᱟᱝ ᱪᱟᱨᱪᱟ ᱢᱮᱱᱟᱜᱼᱟ? ᱜᱟᱛᱮ ᱠᱚ, ᱩᱱᱤ ᱫᱚ ᱚᱱᱠᱟᱭ ᱢᱮᱦᱱᱚᱛ ᱠᱟᱫ ᱛᱟᱦᱮᱱᱟ᱾ ᱛᱤᱦᱤᱧ ᱠᱷᱚᱡ ᱞᱟᱦᱟᱨᱮ ᱟᱵᱚ ᱫᱮᱣᱜᱟᱱ ᱢᱟᱨᱟᱱᱰᱤ ᱠᱮ ᱵᱟᱨᱮ ᱛᱮ ᱠᱳᱭ ᱵᱷᱤ ᱟᱨᱴᱤᱠᱞᱥ ᱵᱟᱵᱚᱱ ᱧᱮᱞ ᱠᱟᱫ ᱛᱟᱦᱮᱱᱟ, ᱥᱮ ᱠᱳᱭ ᱵᱷᱤ ᱩᱱᱤᱭᱟᱜ ᱯᱷᱳᱴᱳ, ᱠᱳᱭ ᱵᱷᱤ ᱩᱱᱤᱭᱟᱜ ᱱᱤᱭᱩᱡᱽ ᱠᱮ ᱵᱟᱨᱮ ᱛᱮ ᱟᱵᱚ ᱵᱟᱵᱚᱱ ᱵᱟᱲᱟᱭ ᱠᱟᱱ ᱛᱟᱦᱮᱱᱟ᱾ ᱞᱮᱠᱤᱱ ᱟᱪᱟᱱᱚᱠ ᱟᱪᱟᱱᱚᱠ ᱩᱱᱤᱭᱟᱜ ᱢᱮᱦᱱᱚᱛ ᱤᱱ ᱢᱟᱨᱟᱝ ᱨᱟᱝ ᱮ ᱟᱹᱜᱩ ᱠᱮᱫᱟ ᱠᱤ ᱛᱤᱦᱤᱧ ᱟᱵᱚᱣᱟᱜ ᱡᱷᱟᱲᱠᱷᱚᱸᱰ, ᱵᱷᱟᱨᱚᱛ ᱟᱨ ᱵᱷᱟᱨᱚᱛ ᱨᱮᱱᱟᱜ ᱦᱟᱨᱮᱠ ᱠᱚᱱᱟ ᱨᱮ ᱫᱮᱣᱜᱟᱱ ᱢᱟᱨᱟᱱᱰᱤ ᱠᱚ ᱵᱟᱲᱟᱭᱮᱭᱟ᱾ ᱛᱤᱦᱤᱧ ᱩᱱᱤ ᱚᱱᱟ ᱡᱟᱦᱟᱸ ᱟᱛᱳ ᱨᱮ ᱢᱮᱱᱟᱜ ᱥᱟᱱᱛᱷᱟᱞ ᱯᱟᱨᱜᱟᱱᱟ ᱪᱷᱮᱛᱨᱚ ᱨᱮᱱᱟᱜ ᱢᱤᱫᱴᱮᱱ ᱟᱹᱰᱤ ᱢᱟᱨᱟᱝ ᱠᱷᱚᱵᱚᱨ ᱠᱟᱱᱟ᱾ ᱟᱨ ᱥᱟᱱᱛᱷᱟᱞ ᱯᱟᱨᱜᱟᱱᱟ ᱨᱮᱱ ᱡᱟᱦᱟᱸ ᱛᱤᱱᱟᱹᱜ ᱚᱱᱠᱟᱱᱤᱡ ᱭᱩᱣᱟ, ᱡᱟᱦᱟᱸ ᱫᱚ ᱟᱠᱚᱣᱟᱜ ᱧᱩᱛᱩᱢ ᱵᱟᱠᱚ ᱵᱮᱱᱟᱣ ᱫᱟᱲᱮ ᱠᱟᱫᱟ, ᱟᱠᱚᱣᱟᱜ ᱡᱟᱦᱟᱸ ᱠᱮᱨᱤᱭᱟᱨ ᱢᱮᱱᱟᱜᱼᱟ, ᱵᱟᱹᱲᱤᱡ ᱠᱟᱹᱢᱤ ᱨᱮᱠᱚ ᱵᱚᱨᱵᱟᱫ ᱪᱩᱠᱟᱹᱣ ᱠᱟᱜᱼᱟ, ᱩᱱᱠᱩᱣᱟᱜ ᱢᱚᱪᱟ ᱨᱮ ᱢᱤᱫᱴᱮᱱ ᱛᱟᱢᱟᱪᱟ ᱠᱮ ᱵᱟᱨᱟᱵᱟᱨ ᱢᱮᱱᱟᱜᱼᱟ, ᱡᱟᱦᱟᱸ ᱫᱚ ᱟᱹᱰᱤ ᱠᱚᱢ ᱨᱤᱥᱳᱨᱥᱮᱥ, ᱠᱚᱢ ᱥᱚᱝᱥᱟᱫᱷᱚᱱ ᱛᱟᱦᱮᱱ ᱛᱩᱞᱩᱡ ᱛᱤᱦᱤᱧ ᱫᱮᱣᱜᱟᱱ ᱢᱟᱨᱟᱱᱰᱤ ᱟᱵᱚᱣᱟᱜ ᱢᱮᱫ ᱨᱮᱱ ᱤᱯᱤᱞᱮ ᱵᱮᱱᱟᱣ ᱪᱩᱠᱟᱹᱣ ᱠᱟᱱᱟ᱾ ᱛᱤᱦᱤᱧ ᱦᱟᱨᱮᱠ ᱦᱚᱲ ᱫᱮᱣᱜᱟᱱ ᱢᱟᱨᱟᱱᱰᱤ ᱠᱮ ᱵᱟᱨᱮ ᱛᱮᱠᱚ ᱪᱟᱨᱪᱟᱭᱮᱫᱟ᱾ ᱜᱟᱛᱮ ᱠᱚ, ᱛᱤᱦᱤᱧ ᱡᱟᱦᱟᱸ ᱱᱚᱣᱟ ᱦᱩᱭᱩᱜ ᱠᱟᱱ ᱛᱟᱦᱮᱱᱟ ᱥᱤᱨᱤᱡᱽ, ᱡᱟᱦᱟᱸ ᱫᱚ ᱟᱵᱚ ᱵᱚᱱ ᱢᱮᱱ ᱫᱟᱲᱮᱭᱟᱜᱼᱟ ECS 2, ECS 2 series, ᱡᱟᱦᱟᱸ ᱫᱚ ᱮᱞᱟᱭᱤᱴ ᱠᱚᱱᱴᱮᱱᱰᱟᱨ ᱥᱤᱨᱤᱡᱽ 2, ᱱᱚᱣᱟ ᱨᱮ ᱱᱩᱭ ᱫᱚ ᱡᱤᱛ ᱮ ᱦᱟᱥᱤᱞ ᱠᱟᱜᱼᱟ᱾ ᱜᱟᱛᱮ ᱠᱚ, ᱟᱯᱮ ᱯᱮ ᱧᱮᱞ ᱫᱟᱲᱮᱭᱟᱭ ᱠᱟᱱᱟ ᱪᱮᱫ ᱞᱮᱠᱟ ᱱᱩᱭ ᱠᱚ ᱣᱮᱞᱠᱟᱢ ᱮ ᱠᱟᱱᱟ᱾ ᱟᱨ ᱥᱟᱹᱨᱤᱜᱮ ᱟᱹᱰᱤ ᱢᱟᱨᱟᱝ ᱢᱳᱴᱤᱵᱷᱮᱥᱚᱱ ᱨᱮᱱᱟᱜ ᱠᱟᱛᱷᱟ ᱠᱟᱱᱟ, ᱵᱩᱡᱷᱟᱹᱣ ᱨᱮᱱᱟᱜ ᱠᱟᱛᱷᱟ ᱠᱟᱱᱟ᱾ ᱞᱮᱠᱤᱱ ᱡᱟᱦᱟᱸᱭ ᱛᱤᱦᱤᱧ ᱟᱵᱚᱨᱮᱱ ᱭᱩᱣᱟ ᱦᱟᱺᱰᱤ ᱯᱟᱹᱣᱨᱟᱹ ᱟᱨ ᱡᱟᱦᱟᱸ ᱪᱷᱟᱹᱯᱨᱤ ᱰᱟᱱᱥ ᱨᱮᱜᱮ ᱢᱮᱱᱟᱜ ᱠᱚᱣᱟ, ᱩᱱᱠᱩ ᱫᱚ ᱥᱟᱭᱮᱫ ᱱᱚᱣᱟ ᱪᱤᱡᱽ ᱵᱟᱠᱚ ᱯᱷᱤᱞ ᱫᱟᱲᱮᱭᱟᱜᱼᱟ᱾ ᱪᱮᱫᱟᱜ ᱥᱮ ᱩᱱᱠᱩ ᱫᱚ ᱱᱚᱣᱟ ᱠᱚ ᱵᱟᱲᱟᱭᱟ ᱠᱤ ᱪᱷᱟᱹᱯᱨᱤ ᱰᱟᱱᱥ ᱟᱨ ᱡᱟᱦᱟᱸ ᱦᱟᱺᱰᱤ ᱯᱟᱹᱣᱨᱟᱹ ᱜᱮ ᱥᱟᱱᱟᱢ ᱨᱮᱱᱟᱜ ᱞᱟᱭᱤᱯᱷ ᱠᱷᱚᱱ ᱥᱟᱱᱟᱢ ᱠᱷᱚᱱ ᱢᱟᱨᱟᱝ ᱪᱤᱡᱽ ᱫᱚ ᱱᱚᱣᱟ ᱠᱟᱱ ᱜᱮᱭᱟ᱾ ᱡᱟᱦᱟᱸ ᱢᱤᱫ ᱦᱚᱲ ᱛᱟᱞᱟᱨᱮ ᱟᱢᱟᱜ ᱵᱮᱦᱮᱥ ᱟᱨ ᱯᱷᱟᱞᱛᱩ ᱵᱟᱠᱣᱟᱥ ᱟᱸᱡᱚᱢ ᱞᱟᱹᱜᱤᱫ ᱛᱮ ᱥᱤᱨᱯ ᱚᱨ ᱥᱤᱨᱯ ᱚᱱᱠᱟᱱᱤᱡ ᱦᱚᱲ ᱜᱮ ᱚᱸᱰᱮ ᱠᱚ ᱛᱟᱦᱮᱱ ᱠᱟᱱᱟ, ᱞᱮᱠᱤᱱ ᱱᱩᱠᱩ ᱟᱯᱱᱮ ᱟᱯ ᱨᱮ ᱟᱹᱰᱤ ᱢᱟᱨᱟᱝ ᱦᱤᱨᱳ ᱥᱮ ᱟᱯᱱᱮ ᱟᱯ ᱨᱮ ᱟᱹᱰᱤ ᱢᱟᱨᱟᱝ ᱰᱚᱱ ᱠᱚ ᱞᱮᱠᱷᱟᱜ ᱠᱟᱱᱟ, ᱵᱩᱡᱷᱟᱹᱣ ᱫᱟᱲᱮᱭᱟᱜ ᱵᱚᱱ᱾ ᱞᱮᱠᱤᱱ ᱛᱤᱦᱤᱧ ᱟᱵᱚᱣᱟᱜ ᱥᱚᱢᱟᱡᱽ ᱨᱮ ᱚᱱᱠᱟᱱᱤᱡ ᱭᱩᱣᱟ ᱢᱮᱱᱟᱜ ᱠᱚᱣᱟ, ᱟᱵᱚᱣᱟᱜ ᱥᱚᱢᱟᱡᱽ ᱨᱮ ᱠᱩᱪ ᱚᱱᱠᱟᱱᱤᱡ ᱥᱟᱱᱛᱟᱞ ᱠᱚᱲᱟ ᱢᱮᱱᱟᱜ ᱠᱚᱣᱟ, ᱡᱟᱦᱟᱸ ᱫᱚ ᱟᱵᱚᱣᱟᱜ ᱥᱚᱢᱟᱡᱽ ᱨᱮᱱᱟᱜ ᱪᱤᱱᱛᱟᱹ ᱢᱮᱱᱟᱜ ᱛᱟᱠᱚᱣᱟ, ᱟᱠᱚᱣᱟᱜ ᱧᱩᱛᱩᱢ ᱨᱮᱱᱟᱜ ᱪᱤᱱᱛᱟᱹ ᱢᱮᱱᱟᱜ ᱛᱟᱠᱚᱣᱟ, ᱟᱵᱚᱣᱟᱜ ᱥᱚᱢᱟᱡᱽ ᱨᱮᱱᱟᱜ ᱧᱩᱛᱩᱢ ᱨᱮᱱᱟᱜ ᱪᱤᱱᱛᱟᱹ ᱢᱮᱱᱟᱜ ᱛᱟᱠᱚᱣᱟ, ᱟᱠᱚᱨᱮᱱ ᱡᱟᱦᱟᱸ ᱜᱚ ᱵᱟᱵᱟ ᱢᱮᱱᱟᱜ ᱠᱚᱣᱟ, ᱟᱠᱚᱨᱮᱱ ᱡᱟᱦᱟᱸ ᱵᱚᱭᱦᱟ ᱢᱮᱱᱟᱜ ᱠᱚᱣᱟ, ᱩᱱᱠᱩᱣᱟᱜ ᱧᱩᱛᱩᱢ ᱨᱮᱱᱟᱜ ᱪᱤᱱᱛᱟᱹ ᱢᱮᱱᱟᱜ ᱛᱟᱠᱚᱣᱟ ᱠᱤ ᱪᱮᱫ ᱞᱮᱠᱟᱛᱮ ᱟᱞᱮᱨᱮᱱ ᱚᱲᱟᱜ ᱦᱚᱲᱟᱜ, ᱟᱞᱮᱭᱟᱜ ᱥᱚᱢᱟᱡᱟᱜ, ᱟᱞᱮᱭᱟᱜ ᱡᱟᱦᱟᱸ ᱨᱟᱡᱽ ᱢᱮᱱᱟᱜᱼᱟ, ᱚᱱᱟ ᱨᱮᱱᱟᱜ ᱧᱩᱛᱩᱢᱤᱧ ᱨᱚᱥᱚᱱᱟ᱾ ᱡᱮᱞᱮᱠᱟ ᱱᱤᱛᱚᱜ ᱫᱮᱣᱜᱟᱱ ᱢᱟᱨᱟᱱᱰᱤ ᱠᱟᱹᱢᱤ ᱪᱩᱠᱟᱹᱣ ᱠᱟᱜᱼᱟᱭ᱾ ᱜᱟᱛᱮ ᱠᱚ, ᱫᱮᱣᱜᱟᱱ ᱢᱟᱨᱟᱱᱰᱤ ᱡᱟᱦᱟᱸ ᱢᱮᱱᱟᱭ, ᱩᱱᱤ ᱫᱚ ᱢᱟᱦᱜᱟᱢᱟ ᱡᱟᱦᱟᱸ ᱢᱮᱱᱟᱜᱼᱟ, ᱜᱚᱰᱰᱟ ᱨᱮᱱᱟᱜ ᱡᱟᱦᱟᱸ ᱢᱟᱦᱜᱟᱢᱟ ᱢᱮᱱᱟᱜᱼᱟ, ᱚᱸᱰᱮ ᱜᱮ ᱥᱠᱩᱞ ᱢᱮᱱᱟᱜᱼᱟ, ᱡᱟᱦᱟᱸ ᱫᱚ ᱢᱤᱫᱴᱮᱱ ᱢᱤᱥᱚᱱ ᱥᱠᱩᱞ ᱠᱷᱚᱱ ᱩᱱᱤ ᱫᱚᱭ ᱯᱟᱲᱦᱟᱣ ᱠᱟᱱ ᱛᱟᱵᱚᱱᱟ᱾ ᱩᱱᱤᱭᱟᱜ ᱯᱟᱲᱦᱟᱣ ᱨᱮᱦᱚᱸ ᱟᱹᱰᱤ ᱛᱮᱡᱽ ᱛᱟᱨᱟ ᱨᱮ ᱥᱴᱩᱰᱮᱱᱴ ᱮ ᱛᱟᱦᱮᱸ ᱞᱮᱱᱟ, ᱞᱮᱠᱤᱱ ᱩᱱᱤᱭᱟᱜ ᱡᱟᱫᱟ ᱤᱱᱴᱟᱨᱮᱥᱴ ᱫᱚ ᱛᱟᱦᱮᱸ ᱞᱮᱱ ᱛᱟᱭᱟ ᱢᱤᱫᱴᱮᱱ ᱚᱱᱠᱟᱱᱟᱜ ᱠᱟᱹᱢᱤ ᱨᱮ, ᱡᱟᱦᱟᱸ ᱠᱟᱹᱢᱤ ᱛᱮ ᱟᱵᱚᱣᱟᱜ ᱨᱟᱡᱽ ᱨᱮᱱᱟᱜ ᱧᱩᱛᱩᱢ ᱠᱚ ᱵᱟᱲᱟᱭ ᱦᱚᱲ, ᱟᱵᱚᱣᱟᱜ ᱫᱤᱥᱚᱢ ᱨᱮᱱᱟᱜ ᱧᱩᱛᱩᱢ ᱠᱚ ᱵᱟᱲᱟᱭ ᱦᱚᱲ, ᱟᱨ ᱛᱤᱦᱤᱧ ᱯᱩᱨᱟᱹ ᱤᱱᱴᱟᱨᱱᱮᱥᱱᱟᱞ ᱨᱮ ᱱᱩᱭᱟᱜ ᱪᱟᱨᱪᱟ ᱪᱟᱞᱟᱜ ᱠᱟᱱᱟ ᱠᱤ ᱫᱮᱣᱜᱟᱱ ᱢᱟᱨᱟᱱᱰᱤ ᱚᱠᱚᱭ ᱠᱟᱱᱟᱭ᱾ ᱦᱟᱨᱮᱠ ᱦᱚᱲ ᱱᱚᱣᱟ ᱵᱟᱲᱟᱭ ᱨᱮᱱᱟᱜ ᱠᱚ ᱠᱳᱥᱤᱥ ᱮᱫᱟ᱾ ᱦᱟᱨᱮᱠ ᱦᱚᱲ ᱛᱤᱦᱤᱧ ᱜᱩᱜᱚᱞ, ᱯᱷᱮᱥᱵᱩᱠ ᱥᱮ ᱵᱚᱱ ᱢᱮᱱ ᱫᱟᱲᱮᱭᱟᱜᱼᱟ ᱥᱳᱥᱟᱞ ᱢᱤᱰᱤᱭᱟ ᱥᱟᱭᱤᱴ ᱨᱮ ᱫᱮᱣᱜᱟᱱ ᱢᱟᱨᱟᱱᱰᱤ ᱠᱮ ᱵᱟᱨᱮ ᱛᱮᱠᱚ ᱥᱟᱨᱪ ᱮᱫᱟ ᱠᱤ ᱟᱠᱷᱤᱨ ᱚᱠᱚᱭ ᱠᱟᱱᱟᱭ ᱟᱨ ᱪᱮᱫ ᱞᱮᱠᱟᱛᱮ ᱱᱤᱱ ᱢᱟᱨᱟᱝ ᱢᱩᱠᱟᱢ ᱦᱟᱹᱵᱤᱡ ᱮ ᱯᱚᱦᱚᱸᱪᱟᱣ ᱠᱟᱱᱟ᱾ ᱜᱟᱛᱮ ᱠᱚ, ᱢᱮᱱᱟᱵᱚᱱ ᱡᱟᱦᱟᱸᱭ ᱦᱚᱲᱟᱜ ᱡᱟᱦᱟᱸᱴᱟᱜ ᱴᱟᱨᱜᱮᱴ ᱜᱮ ᱛᱟᱦᱮᱱ ᱠᱟᱱᱟ ᱥᱮ, ᱚᱱᱟ ᱴᱟᱨᱜᱮᱴ ᱫᱚ ᱦᱚᱲ ᱦᱟᱥᱤᱞ ᱠᱟᱛᱮ ᱠᱚ ᱛᱟᱦᱮᱱ ᱠᱟᱱᱟ, ᱪᱟᱦᱮ ᱨᱟᱥᱛᱟ ᱨᱮ ᱡᱟᱦᱟᱸ ᱛᱤᱱᱟᱹᱜ ᱜᱮ ᱯᱨᱚᱵᱞᱮᱢᱥ ᱪᱮᱫᱟᱜ ᱵᱟᱝ ᱦᱤᱡᱩᱜ᱾ ᱚᱱᱟ ᱫᱚ ᱢᱤᱫᱴᱮᱡ ᱯᱨᱚᱵᱞᱮᱢᱥ ᱫᱚ ᱢᱤᱫᱴᱮᱡ ᱚᱱᱠᱟᱱᱟᱜ ᱥᱤᱲᱤ ᱠᱟᱱᱟ ᱡᱟᱦᱟᱸ ᱫᱚ ᱥᱟᱯᱷᱚᱞᱛᱟ, ᱥᱟᱠᱥᱮᱥ ᱛᱟᱠᱮ ᱤᱫᱤ ᱫᱟᱲᱮᱭᱟᱵᱚᱱᱟ᱾ ᱚᱱᱟᱛᱮ ᱯᱨᱚᱵᱞᱮᱢ ᱠᱷᱚᱱ ᱫᱚ ᱟᱞᱚᱯᱮ ᱵᱚᱛᱚᱨᱚᱜ ᱛᱟᱵᱚᱱᱟ᱾ ᱞᱟᱭᱤᱯᱷ ᱨᱮ ᱯᱨᱚᱵᱞᱮᱢ ᱦᱤᱡᱩᱜ ᱪᱟᱞᱟᱜ ᱛᱮᱜᱮ ᱛᱟᱦᱮᱱᱟ᱾ ᱟᱯᱮᱭᱟᱜ ᱡᱟᱦᱟᱸ ᱜᱳᱞᱥ ᱢᱮᱱᱟᱜᱼᱟ, ᱚᱱᱟ ᱜᱳᱞᱥ ᱨᱮ ᱯᱷᱳᱠᱟᱥ ᱛᱟᱵᱚᱱ ᱯᱮ ᱟᱨ ᱠᱳᱥᱤᱥ ᱛᱟᱵᱚᱱ ᱯᱮ ᱠᱤ ᱪᱮᱫ ᱞᱮᱠᱟᱛᱮ ᱟᱯᱱᱟᱨᱟᱜ ᱜᱳᱞᱥ ᱛᱟᱠ ᱟᱵᱚ ᱵᱚᱱ ᱯᱚᱦᱚᱸᱪᱟᱜ᱾ ᱟᱭᱢᱟ ᱜᱟᱱ ᱦᱚᱲ ᱫᱚ ᱦᱟᱸᱜ ᱥᱤᱨᱯ ᱟᱨ ᱥᱤᱨᱯ ᱱᱚᱣᱟ ᱵᱷᱤᱰᱤᱭᱳ ᱫᱚ ᱢᱟᱡᱟᱠ ᱜᱮᱯᱮ ᱢᱚᱱᱮᱭᱟ᱾ ᱟᱭᱢᱟ ᱜᱟᱱ ᱦᱚᱲ ᱫᱚ ᱱᱚᱣᱟ ᱵᱷᱤᱰᱤᱭᱳ ᱨᱮ ᱟᱭᱢᱟ ᱞᱮᱠᱟ ᱯᱮ ᱠᱚᱢᱮᱱᱴᱟ, ᱤᱧ ᱵᱟᱲᱟᱭ ᱜᱮᱭᱟ᱾ ᱞᱮᱠᱤᱱ ᱡᱟᱦᱟᱸ ᱛᱤᱱᱟᱹᱜ ᱦᱚᱲ ᱜᱮ ᱟᱜᱟᱨ ᱡᱷᱟᱲᱠᱷᱚᱸᱰ ᱠᱷᱚᱱ ᱢᱮᱱᱟᱜ ᱯᱮᱭᱟ, ᱟᱜᱟᱨ ᱟᱯᱮᱭᱟᱜ ᱡᱷᱟᱲᱠᱷᱚᱸᱰ ᱨᱮᱱᱟᱜ ᱧᱩᱛᱩᱢ ᱨᱚᱥᱚᱱ ᱨᱮᱱᱟᱜ ᱢᱮᱱᱟᱜ ᱛᱟᱯᱮᱭᱟ ᱟᱨ ᱟᱯᱮ ᱯᱮ ᱥᱚᱪ ᱞᱮᱫᱟ ᱠᱟᱵᱷᱤ, ᱟᱯᱮᱭᱟᱜ ᱥᱟᱯᱱᱟ ᱠᱟᱵᱷᱤ ᱰᱨᱤᱢ ᱛᱟᱦᱮᱸ ᱞᱮᱱᱟ ᱠᱤ ᱤᱧ ᱡᱷᱟᱲᱠᱷᱚᱸᱰ ᱨᱮᱱᱟᱜ ᱧᱩᱛᱩᱢ ᱤᱧ ᱨᱚᱥᱚᱱᱟ, ᱞᱮᱠᱤᱱ ᱵᱟᱹᱧ ᱫᱟᱲᱮᱭᱟᱫᱟ, ᱛᱚ ᱚᱱᱠᱟᱱᱤᱡ ᱦᱚᱲ ᱡᱟᱹᱨᱩᱲ ᱱᱚᱣᱟ ᱵᱷᱤᱰᱤᱭᱳ ᱠᱷᱚᱱ ᱯᱮ ᱨᱤᱞᱮᱴ ᱫᱟᱲᱮᱭᱟᱜᱼᱟ, ᱡᱟᱹᱨᱩᱲ ᱱᱩᱭᱟᱜ ᱞᱟᱭᱤᱯᱷ ᱠᱷᱚᱱ ᱠᱩᱪ ᱯᱮ ᱪᱮᱫ ᱫᱟᱲᱮᱭᱟᱜᱼᱟ ᱟᱨ ᱡᱟᱹᱨᱩᱲ ᱱᱚᱣᱟ ᱵᱷᱤᱰᱤᱭᱳ ᱨᱮ ᱟᱯᱮ ᱯᱮ ᱠᱚᱢᱮᱱᱴ ᱛᱟᱵᱚᱱᱟ ᱠᱤ ᱟᱠᱷᱤᱨ ᱪᱮᱫ ᱦᱩᱭᱱᱟ ᱟᱨ ᱪᱮᱫ ᱪᱤᱠᱟᱭ ᱪᱟᱹᱦᱤ ᱟᱨ ᱟᱵᱚᱨᱮᱱ ᱭᱩᱛᱷ ᱞᱟᱹᱜᱤᱫ ᱪᱮᱫ ᱟᱯᱮ ᱤᱱᱥᱯᱟᱭᱨᱮᱥᱚᱱ ᱯᱮ ᱮᱢᱚᱜᱼᱟ, ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ᱾ ᱜᱟᱛᱮ ᱠᱚ, ᱟᱜᱟᱨ ᱡᱟᱦᱟᱱᱟᱜ ᱯᱷᱤᱞᱰ ᱨᱮᱜᱮ ᱟᱯᱮ ᱢᱟᱥᱴᱟᱨ ᱵᱮᱱᱟᱜ ᱯᱮ ᱢᱮᱱᱫᱟ, ᱡᱟᱦᱟᱸᱴᱟᱜ ᱯᱷᱤᱞᱰ ᱨᱮᱜᱮ ᱟᱯᱮ ᱦᱤᱨᱳ ᱟᱨ ᱪᱮᱢᱯᱤᱭᱟᱱ ᱵᱮᱱᱟᱜ ᱯᱮ ᱢᱮᱱᱫᱟ, ᱛᱚ ᱡᱟᱹᱨᱩᱲ ᱵᱮᱱᱟᱜ ᱛᱟᱵᱚᱱ ᱯᱮ, ᱞᱮᱠᱤᱱ ᱚᱱᱟ ᱠᱮ ᱯᱤᱪᱷᱮ ᱟᱹᱰᱤ ᱢᱟᱨᱟᱝ ᱢᱤᱫᱴᱮᱡ ᱢᱮᱦᱱᱚᱛ ᱮ ᱠᱷᱚᱡᱚᱜ ᱠᱟᱱᱟ ᱟᱨ ᱚᱱᱟ ᱢᱮᱦᱱᱚᱛ ᱨᱮ ᱟᱯᱮ ᱰᱮᱰᱤᱠᱮᱴᱮᱰ ᱛᱟᱦᱮᱱ ᱦᱩᱭᱩᱜ ᱛᱟᱯᱮᱭᱟ᱾ ᱡᱮᱞᱮᱠᱟ ᱛᱤᱦᱤᱧ ᱢᱤᱫᱴᱮᱡ ᱱᱮᱯᱟᱞ ᱨᱮᱱ ᱡᱟᱦᱟᱸ ᱠᱷᱤᱞᱟᱲᱤ ᱢᱮᱱᱟᱭᱟ, ᱢᱤᱫᱴᱮᱡ ᱚᱱᱠᱟᱱᱤᱡ ᱢᱟᱨᱥᱟᱞ ᱟᱨᱴᱥ ᱮ ᱛᱟᱦᱮᱸ ᱞᱮᱱᱟ, ᱡᱟᱦᱟᱸ ᱫᱚ ᱫᱮᱣᱜᱟᱱ ᱢᱟᱨᱟᱱᱰᱤ ᱥᱤᱨᱯ 17 ᱥᱮᱠᱮᱱᱰ ᱨᱮ ᱱᱚᱠ ᱟᱣᱩᱴ ᱠᱮᱫᱮᱭᱟ᱾ 17 ᱥᱮᱠᱮᱱᱰ, ᱢᱚᱛᱞᱚᱵ ᱟᱭᱢᱟ ᱜᱟᱱ ᱦᱚᱲ ᱪᱮᱫ ᱦᱚᱸ ᱵᱟᱠᱚ ᱵᱩᱡᱷᱟᱹᱣ ᱫᱟᱲᱮᱭᱟᱫᱟ ᱠᱤ ᱟᱠᱷᱤᱨ ᱪᱮᱫ ᱦᱩᱭᱱᱟ᱾ ᱡᱟᱦᱟᱸ ᱚᱱᱟ ᱨᱤᱝ ᱨᱮ ᱡᱟᱦᱟᱸ ᱦᱩᱭᱱᱟ, ᱪᱮᱫ ᱦᱩᱭᱱᱟ, 17 ᱥᱮᱠᱮᱱᱰ ᱫᱚ ᱟᱹᱰᱤ ᱠᱚᱢ ᱥᱚᱢᱚᱭ ᱦᱩᱭᱩᱜ ᱠᱟᱱᱟ᱾ ᱟᱨ 17 ᱥᱮᱠᱮᱱᱰ ᱨᱮ ᱢᱤᱫᱴᱮᱡ ᱚᱱᱠᱟᱱᱤᱡ ᱪᱮᱢᱯᱤᱭᱟᱱ ᱠᱷᱤᱞᱟᱲᱤ ᱱᱚᱠ ᱟᱣᱩᱴ ᱠᱮᱫᱮᱭᱟ, ᱡᱟᱦᱟᱸ ᱫᱚ ᱢᱤᱫᱴᱮᱱ ᱱᱮᱯᱟᱞ ᱨᱮᱱ ᱠᱷᱤᱞᱟᱲᱤ ᱛᱟᱦᱮᱸ ᱞᱮᱱᱟᱭ᱾ ᱛᱚᱵᱚᱱ ᱵᱩᱡᱷᱟᱹᱣ ᱫᱟᱲᱮᱭᱟᱜᱼᱟ ᱠᱤ ᱟᱠᱷᱤᱨ ᱩᱱᱤᱭᱟᱜ ᱯᱨᱮᱠᱴᱤᱥ ᱪᱮᱫ ᱞᱮᱠᱟᱱᱟᱜ ᱛᱟᱦᱮᱸ ᱞᱮᱱᱟ, ᱛᱤᱱᱟᱹᱜ ᱞᱮᱵᱮᱞ ᱨᱮ ᱩᱱᱤ ᱯᱨᱮᱠᱴᱤᱥ ᱞᱮᱫᱟᱭ, ᱡᱟᱦᱟᱸᱛᱮ ᱩᱱᱤ ᱱᱚᱝᱠᱟᱱᱟᱜ ᱢᱚᱛᱞᱚᱵ ᱡᱤᱛ ᱮ ᱫᱟᱨᱡᱽ ᱠᱮᱫᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱫᱮᱣᱜᱟᱱ ᱢᱟᱨᱟᱱᱰᱤ ᱠᱮ ᱵᱟᱨᱮ ᱛᱮ᱾ ᱫᱮᱣᱜᱟᱱ ᱢᱟᱨᱟᱱᱰᱤ ᱚᱠᱟᱨᱮᱱ ᱠᱟᱱᱟᱭ, ᱚᱠᱟᱴᱟᱜ ᱥᱠᱩᱞ ᱠᱷᱚᱱᱮ ᱯᱟᱲᱦᱟᱣ ᱠᱟᱱᱟ, ᱪᱮᱫ ᱞᱮᱠᱟᱛᱮ ᱩᱱᱤ ᱱᱚᱰᱮ ᱦᱟᱹᱵᱤᱡ ᱮ ᱯᱚᱦᱚᱸᱪᱟᱣ ᱮᱱᱟ, ᱟᱨ ᱛᱤᱦᱤᱧ ᱜᱚᱰᱰᱟ ᱞᱟᱞᱢᱟᱴᱤᱭᱟ ᱥᱮ ᱵᱚᱱ ᱢᱮᱱ ᱫᱟᱲᱮᱭᱟᱜᱼᱟ ᱱᱤᱢᱠᱟᱞᱟ ᱟᱛᱳ ᱨᱮᱫᱚ ᱵᱟᱝ, ᱯᱩᱨᱟᱹ ᱵᱷᱟᱨᱚᱛ ᱫᱤᱥᱚᱢ ᱨᱮ ᱩᱱᱤᱭᱟᱜ ᱪᱟᱨᱪᱟ ᱢᱮᱱᱟᱜᱼᱟ᱾ ᱟᱨ ᱟᱵᱚ ᱥᱟᱱᱛᱷᱟᱞ ᱭᱩᱛᱷ ᱡᱟᱦᱟᱸ ᱛᱤᱱᱟᱹᱜ ᱱᱚᱝᱠᱟᱱᱟᱜ ᱠᱟᱹᱢᱤ ᱯᱮ ᱢᱮᱱᱮᱫ ᱛᱟᱵᱚᱱᱟ, ᱵᱤᱞᱠᱩᱞ ᱞᱟᱦᱟᱜ ᱛᱟᱵᱚᱱ ᱯᱮ ᱟᱨ ᱠᱳᱥᱤᱥ ᱛᱟᱵᱚᱱ ᱯᱮ ᱠᱤ ᱟᱯᱮᱭᱟᱜ ᱧᱩᱛᱩᱢ ᱪᱮᱫ ᱞᱮᱠᱟ ᱛᱮᱯᱮ ᱵᱟᱱᱟᱣ ᱫᱟᱲᱮᱭᱟᱜᱼᱟ, ᱟᱵᱚᱣᱟᱜ ᱡᱷᱟᱲᱠᱷᱚᱸᱰ ᱨᱮᱱᱟᱜ ᱧᱩᱛᱩᱢ ᱪᱮᱫ ᱞᱮᱠᱟ ᱛᱮᱵᱚᱱ ᱵᱟᱧᱪᱟᱣ ᱫᱟᱲᱮᱭᱟᱜᱼᱟ᱾ ᱥᱳ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱨᱮ᱾ ᱟᱜᱟᱨ ᱟᱯᱮ ᱦᱚᱸ ᱢᱟᱨᱥᱟᱞ ᱟᱨᱴᱥ ᱯᱮ ᱠᱩᱥᱤᱭᱟᱜᱼᱟ, ᱟᱜᱟᱨ ᱟᱯᱮ ᱦᱚᱸ ᱠᱩᱝᱯᱷᱩ ᱯᱮ ᱠᱩᱥᱤᱭᱟᱜᱼᱟ, ᱥᱮ ᱡᱟᱦᱟᱸᱴᱟᱜ ᱥᱠᱤᱞ ᱜᱮ ᱟᱯᱮ ᱯᱮ ᱠᱩᱥᱤᱭᱟᱜᱼᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱚᱞ ᱛᱟᱵᱚᱱᱟ᱾ ᱟᱨ ᱱᱚᱣᱟ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱲᱟ, ᱟᱯᱮ ᱨᱮᱱ ᱨᱤᱥᱛᱮᱫᱟᱨ, ᱯᱮᱲᱟ ᱡᱟᱹᱨᱩᱲ ᱯᱮ ᱥᱮᱭᱟᱨ ᱠᱚᱣᱟ, ᱛᱟᱠᱤ ᱩᱱᱠᱩ ᱠᱚ ᱵᱩᱡᱷᱟᱹᱣ ᱫᱟᱲᱮ ᱠᱤ ᱟᱵᱚᱣᱟᱜ ᱨᱟᱡᱽ ᱨᱮ ᱚᱱᱠᱟᱱᱤᱡ ᱢᱤᱫᱴᱮᱡ ᱜᱚᱰᱰᱟ ᱨᱤᱱᱤᱡ ᱚᱱᱠᱟᱱᱤᱡ ᱥᱟᱱᱛᱷᱟᱞ ᱠᱚᱲᱟ, ᱡᱟᱦᱟᱸ ᱫᱚ ᱛᱤᱦᱤᱧ ᱟᱵᱚᱣᱟᱜ ᱵᱷᱟᱨᱚᱛ ᱫᱤᱥᱚᱢ ᱨᱮᱱᱟᱜ, ᱟᱵᱚᱣᱟᱜ ᱡᱷᱟᱲᱠᱷᱚᱸᱰ ᱨᱮᱱᱟᱜ, ᱟᱵᱚᱣᱟᱜ ᱜᱚᱰᱰᱟ ᱨᱮᱱᱟᱜ, ᱟᱵᱚᱣᱟᱜ ᱥᱟᱱᱛᱷᱟᱞ ᱯᱟᱨᱜᱟᱱᱟ ᱨᱮᱱᱟᱜ ᱧᱩᱛᱩᱢᱮ ᱢᱟᱨᱟᱝ ᱟᱠᱟᱫᱼᱟ, ᱟᱵᱚᱣᱟᱜ ᱥᱟᱱᱛᱷᱟᱞ ᱯᱟᱨᱜᱟᱱᱟ ᱨᱮᱱᱟᱜ ᱧᱩᱛᱩᱢ ᱜᱚᱴᱟ ᱵᱷᱟᱨᱚᱛ ᱫᱤᱥᱚᱢ ᱨᱮᱱ ᱦᱚᱲᱮ ᱵᱟᱲᱟᱭ ᱦᱚᱪᱚ ᱟᱠᱟᱫ ᱠᱚᱣᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱡᱚᱦᱟᱨ᱾